ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱫᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱢᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱹᱰᱤ ᱫᱩᱠ ᱟᱨ ᱟᱥᱠᱮᱛ ᱥᱟᱞᱟᱜ ᱜᱤᱧ ᱛᱮᱭᱟᱨᱮᱫ ᱠᱟᱱᱟ᱾ ᱪᱮᱫᱟᱜ ᱡᱮ ᱤᱱᱟᱹ ᱞᱟᱦᱟᱨᱮ ᱵᱷᱤᱰᱤᱭᱳ ᱡᱟᱦᱟᱸ ᱥᱳᱥᱟᱞ ᱢᱤᱰᱤᱭᱟ ᱨᱤᱧ ᱟᱯᱞᱳᱰ ᱞᱮᱫᱟ, ᱟᱹᱰᱤ ᱜᱮ ᱵᱷᱟᱭᱨᱟᱞ ᱠᱟᱱᱟ, ᱟᱹᱰᱤ ᱜᱮ ᱦᱚᱲ ᱯᱮ ᱧᱮᱞ ᱠᱟᱜ ᱛᱟᱵᱚᱱᱟ ᱡᱮ ᱢᱤᱫᱴᱮᱱ ᱦᱟᱲᱟᱢᱵᱟ ᱟᱨ ᱦᱟᱲᱟᱢ ᱵᱩᱰᱷᱤ ᱛᱟᱹᱠᱤᱱ ᱢᱟᱹᱪᱤ ᱠᱤᱱ ᱛᱮᱭᱟᱨᱮᱫ ᱠᱟᱱᱟ ᱟᱨ ᱢᱟᱹᱪᱤ ᱨᱮᱭᱟᱜ ᱫᱟᱢ ᱫᱚ 250 ᱠᱷᱚᱱᱟᱜ 300 ᱴᱟᱠᱟ ᱢᱚᱫᱽᱫᱷᱮ ᱨᱮᱠᱤᱱ ᱫᱚᱦᱚ ᱟᱠᱟᱫᱟ᱾ ᱛᱚᱵᱮ ᱜᱟᱛᱮ ᱠᱚ, ᱡᱟᱦᱟᱸᱭ ᱠᱚ ᱚᱲᱟᱜ ᱦᱮᱡ ᱠᱟᱛᱮ, ᱱᱤᱝᱠᱟᱹᱱᱟᱜ ᱚᱲᱟᱜ ᱦᱮᱡ ᱠᱟᱛᱮ ᱱᱚᱣᱟ ᱢᱟᱹᱪᱤ ᱯᱮ ᱠᱤᱨᱤᱧ ᱤᱫᱤᱭᱟ, ᱩᱱᱠᱩ ᱞᱟᱹᱜᱤᱫ ᱠᱟᱱᱟ ᱱᱚᱣᱟ ᱫᱟᱢ ᱫᱚ᱾ ᱢᱮᱱᱠᱷᱟᱱ ᱡᱟᱦᱟᱸᱭ ᱡᱷᱟᱹᱞ ᱠᱷᱚᱱᱟᱜ ᱯᱮ ᱯᱷᱳᱱᱮᱫ ᱠᱟᱱᱟ, ᱡᱮᱢᱚᱱ ᱳᱰᱤᱥᱟ ᱠᱷᱚᱱᱟᱜ, ᱡᱷᱟᱲᱠᱷᱚᱸᱰ ᱠᱷᱚᱱᱟᱜ, ᱵᱤᱦᱟᱨ ᱠᱷᱚᱱᱟᱜ, ᱟᱥᱟᱢ ᱠᱷᱚᱱᱟᱜ, ᱮᱴᱟᱜ ᱮᱴᱟᱜ ᱥᱴᱮᱴ ᱠᱷᱚᱱᱟᱜ ᱯᱮ ᱯᱷᱳᱱᱟᱹᱧ ᱠᱟᱱᱟ, ᱛᱚ ᱩᱱᱠᱩ ᱠᱚ ᱠᱷᱟᱹᱛᱤᱨ ᱫᱚ ᱯᱚᱨᱤᱥᱠᱟᱨ ᱫᱚ ᱱᱚᱣᱟ ᱵᱩᱡᱷᱟᱹᱣ ᱦᱩᱭᱩᱜᱼᱟ ᱡᱮ ᱚᱱᱟ ᱫᱚ ᱠᱩᱨᱤᱭᱟᱨ ᱨᱮᱱᱟᱜ ᱪᱟᱨᱡᱽ ᱦᱚᱸ ᱦᱟᱛᱟᱣ ᱦᱩᱭᱩᱜᱼᱟ ᱥᱟᱶᱛᱮ᱾ ᱢᱟᱱᱮ 250-300 ᱴᱟᱠᱟ ᱢᱟ ᱡᱤᱱᱤᱥ ᱨᱮᱭᱟᱜ ᱫᱟᱢ ᱟᱠᱟᱱ, ᱢᱮᱱᱠᱷᱟᱱ ᱟᱯᱮ ᱚᱲᱟᱜ ᱫᱷᱟᱹᱵᱤᱡ ᱥᱮᱴᱮᱨ ᱞᱟᱹᱜᱤᱫ ᱡᱟᱦᱟᱸ ᱠᱩᱨᱤᱭᱟᱨ ᱠᱳᱢᱯᱟᱱᱤ ᱡᱟᱦᱟᱸ ᱯᱚᱭᱥᱟᱭ ᱦᱟᱛᱟᱣᱟ, ᱦᱩᱭ ᱫᱟᱲᱮᱭᱟᱜᱼᱟ 150 ᱴᱟᱠᱟ, ᱦᱩᱭ ᱫᱟᱲᱮᱭᱟᱜᱼᱟ 200 ᱴᱟᱠᱟ, ᱦᱩᱭ ᱫᱟᱲᱮᱭᱟᱜᱼᱟ 100 ᱴᱟᱠᱟ, ᱱᱚᱣᱟ ᱫᱚ ᱠᱤᱱᱛᱩ ᱟᱞᱟᱜᱽ ᱛᱮ ᱮᱢᱚᱜ ᱦᱩᱭᱩᱜᱼᱟ᱾ ᱛᱚᱵᱮ ᱜᱟᱛᱮ ᱠᱚ, ᱵᱷᱤᱰᱤᱭᱳ ᱨᱮ ᱞᱟᱦᱟ ᱠᱷᱚᱱ ᱜᱮ ᱱᱚᱣᱟ ᱠᱟᱛᱷᱟ ᱜᱤᱧ ᱢᱮᱱ ᱟᱹᱜᱩᱭᱮᱫ ᱠᱟᱱᱟ ᱡᱮ ᱟᱵᱚ ᱫᱚ ᱵᱮᱵᱽᱥᱟ ᱞᱟᱹᱜᱤᱫ ᱫᱚ ᱵᱟᱵᱚᱱ ᱦᱮᱡ ᱟᱠᱟᱱᱟ᱾ ᱟᱵᱚ ᱫᱚ ᱩᱱᱠᱤᱱ ᱨᱮᱸᱜᱮᱡ ᱚᱨᱮᱡ ᱦᱚᱲ ᱡᱟᱦᱟᱸᱭ ᱢᱮᱱᱟᱜ ᱠᱤᱱ, ᱩᱱᱠᱤᱱ ᱜᱚᱲᱚ ᱠᱷᱟᱹᱛᱤᱨ ᱛᱮᱜᱮ ᱵᱷᱤᱰᱤᱭᱳ ᱵᱮᱱᱟᱣ ᱦᱩᱭ ᱟᱠᱟᱱᱟ᱾ ᱢᱟᱱᱮ ᱫᱚ ᱤᱧ ᱪᱟᱞᱟᱣ ᱞᱮᱱ ᱛᱟᱵᱚᱱᱟ ᱩᱱᱠᱩ ᱴᱷᱮᱡ ᱟᱨ ᱟᱹᱰᱤᱧ ᱠᱩᱥᱤᱭᱟᱫᱟ᱾ ᱠᱩᱥᱤ ᱵᱟᱲᱟ ᱠᱟᱛᱮ ᱤᱧ ᱦᱚᱸᱧ ᱠᱤᱨᱤᱧ ᱟᱹᱜᱩ ᱠᱮᱫᱼᱟ ᱵᱟᱨᱭᱟ᱾ ᱟᱹᱜᱩ ᱠᱟᱛᱮ ᱡᱟᱦᱟᱸ ᱫᱚ ᱦᱚᱞᱟ ᱨᱮᱱᱟᱜ ᱵᱷᱤᱰᱤᱭᱳ ᱨᱤᱧ ᱩᱫᱩᱜ ᱟᱠᱟᱫᱼᱟ ᱡᱮ ᱱᱚᱣᱟ ᱠᱤᱱ ᱵᱟᱨᱭᱟ ᱤᱧ ᱠᱤᱨᱤᱧ ᱟᱹᱜᱩ ᱟᱠᱟᱫᱼᱟ᱾ ᱛᱚ ᱢᱮᱱᱠᱷᱟᱱ ᱱᱚᱣᱟ ᱠᱚ ᱵᱷᱤᱰᱤᱭᱳ ᱫᱚ ᱠᱤᱱᱛᱩ ᱱᱤᱛ ᱨᱮᱭᱟᱜ ᱫᱚ ᱵᱟᱝ ᱠᱟᱱᱟ, ᱱᱚᱣᱟ ᱫᱚ ᱟᱹᱰᱤ ᱫᱤᱱ ᱞᱟᱦᱟ ᱨᱮᱭᱟᱜ, 4-5 ᱢᱟᱦᱱᱟ ᱞᱟᱦᱟ ᱨᱮᱭᱟᱜ ᱠᱟᱱᱟ᱾ ᱛᱚ ᱤᱧ ᱢᱚᱱ ᱢᱚᱱ ᱛᱤᱧ ᱜᱩᱱᱟᱹᱱ ᱮᱱᱟ ᱡᱮ ᱪᱮᱫᱟᱜ ᱵᱟᱝ ᱱᱩᱠᱤᱱᱟᱜ ᱡᱟᱦᱟᱸ ᱚᱥᱩᱵᱤᱫᱷᱟᱧ ᱧᱮᱞ ᱠᱮᱫ ᱟᱹᱧ, ᱨᱤᱥᱮᱱᱴᱞᱤ ᱩᱱᱠᱩ ᱴᱷᱮᱱ ᱡᱚᱠᱷᱚᱱᱤᱧ ᱪᱟᱞᱟᱣ ᱞᱮᱱᱟ, ᱛᱚ ᱩᱱᱠᱤᱱ ᱯᱩᱱᱭᱟ ᱢᱟᱹᱪᱤ ᱨᱮᱭᱟᱜ ᱚᱨᱰᱟᱨ ᱠᱤᱱ ᱧᱟᱢ ᱞᱮᱜᱼᱟ ᱢᱤᱫᱴᱮᱡ ᱚᱲᱟᱜ ᱨᱮ, ᱴᱷᱤᱠ ᱜᱮᱭᱟ, ᱢᱤᱫᱴᱮᱡ ᱚᱲᱟᱜ ᱨᱮᱱ ᱦᱚᱲ ᱯᱩᱱᱭᱟ ᱢᱟᱹᱪᱤ ᱨᱮᱱᱟᱜ ᱚᱨᱰᱟᱨ ᱠᱚ ᱮᱢ ᱞᱮᱫ ᱠᱤᱱᱟ᱾ ᱛᱚ ᱚᱱᱟ ᱚᱲᱟᱜ ᱡᱟᱦᱟᱸᱭ ᱯᱷᱮᱢᱤᱞᱤ ᱠᱷᱚᱱᱟᱜ ᱚᱱᱟ ᱠᱚ ᱚᱨᱰᱟᱨ ᱞᱮᱫ, ᱩᱱᱠᱩ ᱚᱲᱟᱜ ᱨᱮ ᱢᱤᱫᱴᱮᱱ ᱜᱷᱚᱴᱱᱟ ᱜᱷᱚᱴᱟᱣ ᱮᱱᱟ, ᱡᱟᱦᱟᱸ ᱫᱚ ᱢᱟᱱᱮ ᱢᱤᱫ ᱦᱚᱲᱮ ᱵᱚᱸᱜᱟ ᱛᱟᱞᱟᱭᱮᱱᱟ᱾ ᱵᱚᱸᱜᱟ ᱛᱟᱞᱟᱭ ᱠᱷᱟᱹᱛᱤᱨ ᱛᱮ ᱡᱟᱦᱟᱸ ᱩᱱᱠᱤᱱᱟᱜ ᱚᱨᱰᱟᱨ ᱛᱟᱦᱮᱸ ᱠᱟᱱᱟ ᱯᱩᱱᱭᱟ, ᱚᱱᱟ ᱚᱨᱰᱟᱨ ᱩᱱᱠᱩ ᱵᱟᱠᱚ ᱦᱟᱛᱟᱣ ᱫᱟᱲᱮᱭᱟᱫᱟ᱾ ᱛᱟᱭᱚᱢ ᱛᱟᱭᱚᱢ ᱩᱱᱠᱤᱱ ᱪᱮᱫ ᱠᱤᱱ ᱪᱤᱠᱟ ᱠᱤᱱ ᱢᱮᱛᱟᱜ ᱠᱤᱱᱟ, ᱢᱮᱛᱟᱜ ᱠᱚᱣᱟ ᱠᱚ, ᱱᱩᱠᱤᱱ ᱠᱤᱱ ᱢᱮᱱ ᱠᱮᱫᱟ ᱡᱮ ᱟᱯᱮ ᱡᱚᱠᱷᱚᱱ ᱯᱮ ᱚᱨᱰᱟᱨ ᱠᱟᱜᱼᱟ, ᱴᱷᱤᱠ ᱜᱮᱭᱟ, ᱟᱯᱮ ᱦᱟᱛᱟᱣ ᱯᱮ, ᱯᱚᱭᱥᱟ ᱵᱟᱝ ᱦᱩᱭᱩᱜ ᱠᱟᱱᱟ, ᱠᱤᱪᱷᱩ ᱫᱤᱱ ᱯᱚᱨᱮ ᱮᱢᱚᱜ ᱯᱮ᱾ ᱛᱚ ᱩᱱᱠᱩ ᱚᱲᱟᱜ ᱨᱮᱱ ᱦᱚᱲ ᱠᱚ ᱨᱮᱵᱮᱱ ᱱᱟ, ᱴᱷᱤᱠ ᱜᱮᱭᱟ, ᱠᱤᱪᱷᱩ ᱫᱤᱱ ᱯᱚᱨᱮ ᱪᱚᱞᱚ ᱯᱚᱭᱥᱟ ᱫᱚ ᱦᱟᱸᱜ ᱛᱟᱦᱞᱮ ᱞᱮ ᱮᱢᱚᱜᱼᱟ ᱟᱞᱮ ᱫᱚ᱾ ᱛᱚ ᱢᱮᱱᱠᱷᱟᱱ ᱱᱩᱠᱤᱱ ᱫᱚ ᱜᱚᱴᱟ ᱢᱟᱹᱦᱱᱟᱹ ᱢᱤᱫᱴᱮᱱ ᱢᱟᱹᱪᱤ ᱨᱮᱱᱟᱜ ᱚᱨᱰᱟᱨ ᱠᱤᱱᱛᱩ ᱵᱟᱹᱠᱤᱱ ᱧᱟᱢ ᱟᱠᱟᱫ, ᱢᱟᱱᱮ ᱪᱟᱞᱟᱣᱮᱱ ᱢᱟᱹᱦᱱᱟᱹ ᱨᱮ ᱢᱤᱫᱴᱮᱱ ᱢᱟᱹᱪᱤ ᱨᱮᱱᱟᱜ ᱚᱨᱰᱟᱨ ᱵᱟᱹᱠᱤᱱ ᱧᱟᱢ ᱟᱠᱟᱫ, ᱡᱟᱦᱟᱸ ᱫᱚ ᱯᱩᱱᱭᱟ ᱢᱟᱹᱪᱤ ᱨᱮᱱᱟᱜ ᱚᱨᱰᱟᱨ ᱠᱤᱱ ᱧᱟᱢ ᱞᱮᱜᱼᱟ, ᱚᱱᱟ ᱨᱮᱱᱟᱜ ᱯᱚᱭᱥᱟ ᱦᱚᱸ ᱵᱟᱹᱠᱤᱱ᱾ ᱛᱚ ᱜᱟᱛᱮ ᱠᱚ, ᱦᱩᱭᱩᱜ ᱠᱟᱱᱟ ᱪᱮᱫ, ᱱᱩᱠᱤᱱ ᱦᱟᱲᱟᱢᱵᱟ ᱦᱟᱲᱟᱢ ᱵᱩᱰᱷᱤ ᱛᱟᱹᱠᱤᱱ ᱪᱟᱞᱟᱣᱮᱱ ᱢᱟᱹᱦᱱᱟᱹ ᱨᱮ ᱠᱷᱟᱹᱞᱤ ᱯᱩᱱᱭᱟ ᱢᱟᱹᱪᱤ ᱨᱮᱱᱟᱜ ᱜᱮ ᱚᱨᱰᱟᱨ ᱠᱤᱱ ᱧᱟᱢ ᱞᱮᱜᱼᱟ᱾ ᱚᱱᱟ ᱯᱩᱱᱭᱟ ᱢᱟᱹᱪᱤ ᱦᱚᱸ ᱚᱱᱮ ᱜᱚᱡ ᱚᱲᱟᱜ ᱡᱟᱦᱟᱸ ᱫᱚ ᱚᱸᱰᱮ ᱠᱤᱱ ᱤᱫᱤ ᱠᱮᱫᱟ, ᱠᱤᱱᱛᱩ ᱢᱮᱱᱠᱷᱟᱱ ᱯᱚᱭᱥᱟ ᱩᱱᱠᱩ ᱵᱟᱠᱚ ᱮᱢ ᱫᱟᱲᱮᱭᱟᱫᱟ, ᱩᱱᱠᱩ ᱚᱲᱟᱜ ᱨᱮ ᱵᱷᱟᱸᱰᱟᱱ ᱦᱩᱭᱮᱱ ᱠᱷᱟᱹᱛᱤᱨ ᱛᱮ, ᱯᱚᱭᱥᱟ ᱠᱷᱚᱨᱪᱟᱭᱮᱱ ᱠᱷᱟᱹᱛᱤᱨ ᱛᱮ᱾ ᱛᱚ ᱱᱩᱠᱤᱱ ᱪᱮᱫ ᱠᱤᱱ ᱪᱤᱠᱟᱹᱭᱟ? ᱚᱱᱟ ᱜᱚᱴᱟ ᱢᱟᱹᱦᱱᱟᱹ ᱚᱱᱠᱟ ᱨᱮᱸᱜᱮᱡ ᱛᱮᱜᱮ, ᱢᱟᱱᱮ, ᱡᱟᱦᱟᱸ ᱞᱮᱠᱟ ᱠᱤᱱ ᱯᱟᱨᱚᱢ ᱠᱮᱜᱼᱟ᱾ ᱛᱚ ᱱᱚᱣᱟᱴᱟᱜ ᱢᱟᱹᱦᱱᱟᱹ ᱦᱩᱭᱱᱟ, ᱱᱚᱣᱟᱴᱟᱜ ᱢᱟᱹᱦᱱᱟᱹ ᱡᱚᱠᱷᱚᱱ ᱤᱧ ᱚᱱᱛᱮ ᱟᱠᱚ ᱥᱮᱫ ᱫᱟᱬᱟᱱᱤᱧ ᱪᱟᱞᱟᱣᱱᱟ, ᱛᱚ ᱧᱮᱞ ᱠᱮᱫ ᱠᱤᱱᱟ ᱡᱮ ᱟᱹᱰᱤ ᱱᱚᱝᱠᱟᱱ ᱫᱩᱠ ᱠᱚᱥᱴᱚ ᱦᱚᱲ ᱛᱟᱞᱟ ᱨᱮᱠᱤᱱ ᱛᱟᱦᱮᱱ ᱠᱟᱱᱟ᱾ ᱤᱧ ᱠᱤᱱ ᱞᱟᱹᱭ ᱟᱹᱫᱤᱧᱟ ᱡᱮ ᱱᱤᱝᱠᱟ ᱱᱤᱝᱠᱟ ᱵᱮᱯᱟᱨ ᱠᱟᱱᱟ᱾ ᱛᱚ ᱤᱧ ᱢᱚᱱᱮ ᱠᱟᱜᱼᱟ, ᱵᱟᱝ, ᱤᱧ ᱥᱳᱥᱟᱞ ᱢᱤᱰᱤᱭᱟ ᱨᱮ ᱱᱚᱣᱟ ᱡᱤᱱᱤᱥ ᱡᱩᱫᱤᱧ ᱟᱹᱜᱩ ᱞᱮᱠᱷᱟᱡ, ᱨᱟᱠᱟᱵ ᱞᱮᱠᱷᱟᱡ, ᱛᱚ ᱤᱧ ᱵᱟᱲᱟᱭᱟ ᱱᱚᱣᱟ ᱠᱚ ᱡᱤᱱᱤᱥ ᱫᱚ ᱤᱭᱩᱱᱤᱠ ᱡᱤᱱᱤᱥ ᱠᱟᱱᱟ, ᱟᱵᱚ ᱥᱟᱱᱛᱟᱲᱟᱜ ᱠᱟᱱᱟ, ᱟᱵᱚ ᱱᱚᱣᱟ ᱠᱚᱵᱚᱱ ᱦᱤᱲᱤᱧ ᱪᱟᱵᱟᱭᱮᱫ ᱠᱟᱱᱟ᱾ ᱛᱚ ᱟᱥᱚᱜ ᱟᱹᱧ ᱦᱚᱲ ᱠᱚᱠᱚ ᱠᱤᱨᱤᱧ ᱛᱟᱵᱮᱱᱟ, ᱚᱱᱟ ᱠᱷᱟᱹᱛᱤᱨ ᱛᱮ ᱥᱳᱥᱟᱞ ᱢᱤᱰᱤᱭᱟ ᱨᱤᱧ ᱟᱯᱞᱳᱰ ᱠᱮᱫᱟ᱾ ᱠᱤᱱᱛᱩ ᱱᱚᱣᱟ ᱵᱷᱤᱰᱤᱭᱳ ᱧᱮᱞ ᱠᱟᱛᱮ ᱦᱚᱲ ᱯᱮ ᱢᱚᱱᱮᱭᱮᱫ ᱠᱟᱱᱟ ᱯᱟᱥᱮᱡ ᱤᱧ ᱵᱮᱵᱽᱥᱟᱧ ᱫᱷᱩᱨᱟᱹᱣ ᱠᱟᱱᱟ᱾ ᱟᱯᱮ ᱯᱮ ᱯᱷᱳᱱᱮᱫ ᱠᱟᱱᱟ ᱫᱤᱱ ᱨᱮ 10 ᱡᱚᱱ, 15 ᱡᱚᱱ, ᱚᱠᱚᱭ ᱫᱚ 10ᱴᱤ ᱯᱮ ᱚᱨᱰᱟᱨᱮᱫ ᱠᱟᱱᱟ, ᱚᱠᱚᱭ ᱫᱚ ᱯᱟᱸᱪᱴᱤ ᱯᱮ ᱚᱨᱰᱟᱨᱮᱫ ᱠᱟᱱᱟ᱾ ᱚᱨᱰᱟᱨ ᱵᱟᱲᱟ ᱠᱟᱛᱮ ᱮᱰᱨᱮᱥ ᱡᱚᱠᱷᱚᱱᱤᱧ ᱠᱚᱭᱮᱫ ᱯᱮᱭᱟ ᱟᱯᱮ ᱡᱮ ᱮᱰᱨᱮᱥ ᱤᱢᱟᱹᱧ ᱯᱮ, ᱦᱳᱣᱟᱴᱥᱮᱯ ᱨᱮ ᱮᱰᱨᱮᱥ ᱦᱚᱸᱯᱮ ᱤᱢᱟᱹᱧ ᱠᱟᱱᱟ᱾ ᱮᱰᱨᱮᱥ ᱡᱚᱠᱷᱚᱱ ᱯᱮ ᱤᱢᱟᱹᱧ ᱠᱟᱱᱟ, ᱛᱟᱭᱚᱢ ᱛᱮ ᱤᱧ ᱱᱚᱣᱟ ᱠᱟᱛᱷᱟ ᱟᱯᱮᱧ ᱢᱮᱛᱟ ᱯᱮ ᱠᱟᱱᱟ ᱯᱚᱨᱤᱥᱠᱟᱨ ᱡᱮ ᱮᱰᱨᱮᱥ ᱞᱟᱦᱟᱧ ᱦᱟᱛᱟᱣᱟ, ᱪᱮᱫᱟᱜ ᱥᱮ ᱟᱯᱮ ᱡᱷᱟᱹᱞ ᱠᱷᱚᱱᱟᱜ ᱯᱮ ᱯᱷᱳᱱ ᱫᱟ, ᱠᱩᱨᱤᱭᱟᱨ ᱠᱳᱢᱯᱟᱱᱤ ᱵᱟᱞᱟ ᱠᱩᱞᱤ ᱠᱚ ᱦᱩᱭᱩᱜᱼᱟ ᱡᱮ ᱱᱚᱣᱟ ᱮᱰᱨᱮᱥ ᱨᱮ ᱤᱱᱟᱹᱜ ᱜᱟᱱ ᱡᱤᱱᱤᱥ ᱤᱧ ᱯᱳᱸᱪᱷᱟᱣ ᱞᱟᱹᱜᱤᱫ ᱥᱮ ᱤᱧ ᱮᱢᱟ ᱠᱚ ᱞᱟᱹᱜᱤᱫ, ᱛᱚ ᱟᱯᱮ ᱠᱩᱨᱤᱭᱟᱨ ᱠᱳᱢᱯᱟᱱᱤ ᱛᱤᱱᱟᱹᱜ ᱯᱮ ᱦᱟᱛᱟᱣᱟ ᱱᱚᱣᱟ ᱨᱮ? ᱛᱚ ᱱᱚᱣᱟ ᱡᱤᱱᱤᱥ ᱡᱚᱠᱷᱚᱱ ᱠᱩᱞᱤ ᱨᱮᱱᱟᱜ ᱴᱟᱭᱤᱢ ᱟᱯᱮ ᱴᱷᱮᱱ ᱠᱷᱚᱱᱟᱜ ᱤᱧ ᱦᱟᱛᱟᱣ ᱫᱟ ᱤᱧ, ᱠᱤᱱᱛᱩ ᱠᱩᱞᱤ ᱵᱟᱲᱟ ᱡᱚᱝ ᱵᱟᱲᱟ ᱠᱟᱛᱮ ᱡᱚᱠᱷᱚᱱ ᱟᱯᱮ ᱴᱷᱮᱱ ᱫᱚᱦᱲᱟ ᱛᱤᱧ ᱯᱷᱳᱱ ᱫᱟ, ᱟᱯᱮ ᱯᱷᱳᱱ ᱵᱟᱯᱮ ᱨᱟᱠᱟᱵ ᱫᱟ᱾ ᱛᱚ ᱟᱨᱦᱚᱸ ᱚᱠᱚᱭ ᱠᱚ ᱱᱚᱝᱠᱟ ᱯᱮ ᱠᱚᱨᱟᱣᱮᱫ ᱠᱟᱱᱟ ᱡᱮ ᱯᱷᱳᱱᱟᱹᱧ ᱠᱟᱱᱟ ᱯᱮ, ᱯᱮ ᱢᱤᱛᱟᱹᱧ ᱠᱟᱱᱟ, "ᱫᱟᱫᱟ, 280 ᱴᱟᱠᱟ ᱢᱚᱫᱽᱫᱷᱮ ᱨᱮ ᱡᱩᱫᱤ ᱚᱲᱟᱜ ᱫᱷᱟᱹᱵᱤᱡ ᱥᱮᱴᱮᱨ ᱫᱟᱲᱮᱭᱟᱜ ᱠᱷᱟᱡ ᱟᱞᱮ ᱞᱮ ᱦᱟᱛᱟᱣᱟ᱾" ᱛᱚ ᱤᱧ ᱱᱚᱣᱟ ᱞᱟᱹᱜᱤᱫ ᱛᱮᱜᱮ ᱟᱥᱠᱮᱛ ᱤᱧ ᱵᱩᱡᱷᱟᱹᱣᱮᱫ ᱠᱟᱱᱟ᱾ ᱱᱩᱠᱤᱱ ᱦᱟᱲᱟᱢᱵᱟ ᱦᱟᱲᱟᱢ ᱵᱩᱰᱷᱤ ᱛᱟᱹᱠᱤᱱ ᱵᱷᱤᱰᱤᱭᱳ ᱨᱮᱠᱤᱱ ᱢᱮᱱ ᱞᱮᱜᱼᱟ ᱤᱱᱟᱹ ᱞᱟᱦᱟ ᱨᱮᱜᱮ ᱡᱮ ᱟᱹᱰᱤᱜᱟᱱ ᱦᱚᱲ ᱟᱹᱞᱤᱧ ᱥᱟᱞᱟᱜ ᱱᱚᱝᱠᱟ ᱠᱚ ᱠᱟᱹᱢᱤ ᱟᱠᱟᱫᱟ ᱡᱮ ᱦᱚᱲ ᱠᱚ ᱢᱮᱱᱟ, "ᱟᱞᱮ ᱱᱚᱣᱟ ᱡᱤᱱᱤᱥ ᱞᱮ ᱠᱩᱥᱤᱭᱟᱜ ᱠᱟᱱᱟ, ᱟᱨ ᱢᱟ ᱟᱢ ᱵᱟᱨᱭᱟ ᱵᱮᱱᱟᱣ ᱟᱞᱮ ᱢᱮ᱾" ᱛᱚ ᱩᱱᱠᱤᱱ ᱦᱟᱲᱟᱢ ᱵᱩᱰᱷᱤ ᱛᱟᱹᱠᱤᱱ ᱵᱟᱨᱭᱟ ᱠᱤᱱ ᱛᱮᱭᱟᱨᱟ, ᱛᱮᱭᱟᱨ ᱵᱟᱲᱟ ᱠᱟᱛᱮ ᱠᱤᱱᱛᱩ ᱡᱟᱦᱟᱸᱭ ᱠᱚ ᱚᱨᱰᱟᱨ ᱠᱮᱫ ᱩᱱᱠᱩ ᱟᱨ ᱦᱚᱲ ᱫᱚᱲᱦᱟ ᱛᱮ ᱚᱱᱟ ᱡᱤᱱᱤᱥ ᱵᱟᱠᱚ ᱦᱟᱛᱟᱣᱟ᱾ ᱛᱚ ᱚᱱᱟ ᱡᱤᱱᱤᱥ ᱩᱱᱠᱤᱱ ᱴᱷᱮᱱ ᱵᱮᱱᱟᱣ ᱠᱟᱛᱮ ᱚᱱᱠᱟ ᱜᱮ ᱛᱟᱦᱮᱸ ᱩᱛᱟᱹᱨ ᱮᱱᱟ᱾ ᱛᱚ ᱱᱚᱝᱠᱟ ᱟᱹᱰᱤ ᱫᱷᱟᱣ ᱦᱩᱭ ᱠᱟᱱᱟ, ᱚᱱᱟ ᱞᱟᱹᱜᱤᱫ ᱛᱮ ᱩᱱᱠᱤᱱ ᱦᱚᱸ ᱫᱩᱠ ᱠᱤᱱ ᱥᱚᱫᱚᱨ ᱠᱟᱜᱼᱟ ᱵᱷᱤᱰᱤᱭᱳ ᱛᱟᱞᱟ ᱨᱮᱜᱮ᱾ ᱛᱚ ᱤᱧ ᱦᱚᱸ ᱚᱱᱟ ᱠᱟᱛᱷᱟ ᱠᱤᱱ ᱢᱮᱛᱟ ᱩᱛᱟᱹᱨ ᱠᱟᱫᱤᱧᱟ ᱡᱮ ᱡᱟᱦᱟᱸᱭ ᱠᱚ ᱚᱨᱰᱟᱨᱟ ᱛᱚ ᱮᱰᱵᱷᱟᱱᱥ ᱯᱮᱢᱮᱱᱴ ᱞᱤᱧ ᱦᱟᱛᱟᱣᱟ ᱛᱟᱨᱯᱚᱨᱮ ᱜᱮ᱾ ᱛᱚ ᱜᱟᱛᱮ ᱠᱚ, ᱤᱧ ᱡᱮ ᱟᱯᱮ ᱴᱷᱮᱱ ᱚᱠᱟ ᱢᱚᱪᱟᱛᱮ ᱮᱰᱵᱷᱟᱱᱥ ᱯᱮᱢᱮᱱᱴ ᱤᱧ ᱦᱟᱛᱟᱣᱟ? ᱞᱟᱦᱟ ᱛᱚ ᱮᱰᱨᱮᱥ ᱤᱧ ᱠᱩᱞᱤ ᱡᱚᱝᱚᱜ ᱠᱟᱱᱟ ᱡᱮ ᱟᱯᱮ ᱮᱰᱨᱮᱥ ᱚᱠᱟᱨᱮ ᱠᱟᱱᱟ᱾ ᱫᱮᱠᱷᱚ, ᱤᱧ ᱱᱤᱛᱚᱜ 300 ᱴᱟᱠᱟ ᱛᱮ ᱟᱯᱮ ᱡᱤᱱᱤᱥ ᱤᱧ ᱢᱮᱛᱟᱜ ᱯᱮᱭᱟ ᱡᱮ 300 ᱴᱟᱠᱟ ᱫᱟᱢ ᱠᱟᱱᱟ, ᱦᱟᱲᱟᱢᱵᱟ ᱦᱟᱲᱟᱢ ᱵᱩᱰᱷᱤ ᱛᱟᱹᱠᱤᱱ ᱠᱤᱱ ᱛᱮᱭᱟᱨ ᱠᱮᱫᱟ, ᱠᱤᱱᱛᱩ ᱟᱯᱮ ᱫᱷᱟᱹᱵᱤᱡ ᱛᱚ ᱚᱱᱟ ᱡᱤᱱᱤᱥ ᱛᱚ ᱵᱟᱹᱧ ᱥᱮᱴᱮᱨ ᱫᱟᱲᱮᱭᱟᱜ ᱠᱟᱱᱟ᱾ ᱟᱨ ᱟᱯᱮ ᱦᱚᱸ ᱤᱱᱟᱹ ᱡᱷᱟᱲᱠᱷᱚᱸᱰ ᱠᱷᱚᱱᱟᱜ ᱥᱮ ᱟᱯᱮ ᱦᱚᱸ ᱵᱤᱦᱟᱨ ᱠᱷᱚᱱᱟᱜ ᱥᱮ ᱳᱰᱤᱥᱟ ᱠᱷᱚᱱᱟᱜ ᱛᱚ ᱱᱚᱰᱮ ᱦᱮᱡ ᱠᱟᱛᱮ ᱵᱟᱯᱮ ᱦᱟᱛᱟᱣ ᱤᱫᱤ ᱫᱟᱲᱮᱭᱟᱜᱼᱟ᱾ ᱟᱯᱮ ᱞᱟᱹᱜᱤᱫ ᱫᱚ ᱠᱩᱨᱤᱭᱟᱨ ᱦᱩᱭᱩᱜᱼᱟ ᱱᱚᱣᱟ ᱡᱤᱱᱤᱥ᱾ ᱛᱚ ᱠᱩᱨᱤᱭᱟᱨ ᱠᱳᱢᱯᱟᱱᱤ ᱴᱷᱮᱱ ᱫᱚ ᱚᱱᱟ ᱞᱟᱹᱜᱤᱫ ᱤᱧ ᱠᱩᱞᱤ ᱠᱟᱱᱟ ᱡᱮ ᱛᱤᱱᱟᱹᱜ ᱴᱟᱠᱟ ᱠᱷᱚᱨᱪᱟ ᱫᱟᱲᱮᱭᱟᱜᱼᱟ, ᱛᱤᱱᱟᱹᱜ ᱴᱟᱠᱟ ᱯᱚᱭᱥᱟ ᱞᱟᱜᱟᱣ ᱫᱟᱲᱮᱭᱟᱜᱼᱟ ᱚᱸᱰᱮ ᱥᱮᱴᱮᱨ ᱫᱷᱟᱹᱵᱤᱡ᱾ ᱛᱚ ᱱᱚᱣᱟ ᱨᱮᱱᱟᱜ ᱴᱟᱭᱤᱢ ᱦᱚᱸ ᱵᱟᱯᱮ ᱤᱢᱟᱹᱧ ᱠᱟᱱᱟ᱾ ᱟᱨ ᱟᱯᱮ ᱫᱚ ᱞᱟᱦᱟ ᱨᱮᱜᱮ ᱪᱮᱫ ᱵᱟᱝ ᱵᱩᱡᱷᱟᱹ ᱠᱟᱛᱮ ᱵᱟᱝ ᱫᱚ ᱪᱮᱫ ᱤᱭᱟᱹ ᱠᱟᱛᱮ ᱯᱮ ᱯᱷᱳᱱᱮᱫ ᱠᱟᱱ, ᱛᱟᱭᱚᱢ ᱛᱮ ᱵᱟᱝ ᱫᱚᱯᱮ ᱢᱳᱴᱤᱵᱷᱮᱥᱚᱱ ᱠᱟᱛᱮ ᱯᱮ ᱯᱷᱳᱱᱮᱫ ᱠᱟᱱ ᱡᱮ ᱜᱚᱲᱚ ᱠᱤᱱ ᱦᱩᱭᱩᱜᱼᱟ, ᱛᱟᱭᱚᱢ ᱛᱮ ᱟᱨ ᱯᱷᱳᱱ ᱜᱮ ᱵᱟᱯᱮ ᱨᱟᱠᱟᱵ ᱮᱫᱟ᱾ ᱛᱚ ᱱᱚᱣᱟ ᱜᱮ ᱟᱹᱰᱤ ᱫᱩᱠ ᱟᱨ ᱠᱚᱥᱴᱚᱧ ᱟᱹᱭᱠᱟᱹᱣᱮᱫ ᱠᱟᱱᱟ, ᱢᱟᱱᱮ ᱟᱥᱠᱮᱛ ᱜᱤᱧ ᱵᱩᱡᱷᱟᱹᱣᱮᱫ ᱠᱟᱱᱟ ᱡᱮ ᱟᱯᱮ ᱯᱮ ᱢᱚᱱᱮᱭᱮᱫ ᱠᱟᱱᱟ ᱡᱮ ᱤᱧ ᱫᱚᱧ ᱦᱮᱡ ᱟᱠᱟᱱᱟ ᱵᱤᱡᱽᱱᱮᱥ ᱞᱟᱹᱜᱤᱫ, ᱟᱨ ᱱᱚᱜᱼᱚᱭ ᱯᱮ ᱫᱟᱢ ᱫᱚᱨᱮᱫ ᱠᱟᱱ, ᱫᱟᱢ ᱫᱚᱨ ᱡᱤᱱᱤᱥ ᱫᱚ ᱪᱮᱫᱟᱜ ᱦᱤᱡᱩᱜ ᱠᱟᱱᱟ? ᱱᱚᱰᱮ ᱫᱚ ᱯᱚᱨᱤᱥᱠᱟᱨ ᱡᱤᱱᱤᱥ ᱦᱩᱭᱩᱜ ᱠᱟᱱᱟ ᱡᱮ ᱱᱚᱣᱟ ᱠᱚ ᱡᱤᱱᱤᱥ ᱡᱩᱫᱤ ᱡᱟᱦᱟᱸᱭ ᱫᱤᱠᱩ ᱪᱷᱟᱹᱛᱤᱠ ᱡᱟᱹᱛᱤ ᱡᱩᱫᱤ ᱠᱚ ᱟᱹᱠᱷᱨᱤᱧ ᱠᱮᱭᱟ ᱥᱮ ᱚᱱᱞᱟᱭᱤᱱ ᱠᱚᱨᱮ, ᱛᱚ ᱱᱚᱣᱟ ᱫᱚ 1000-1200 ᱴᱟᱠᱟ ᱞᱟᱛᱟᱨ ᱨᱮ ᱱᱚᱣᱟ ᱨᱮᱱᱟᱜ ᱫᱟᱢ ᱫᱚ ᱵᱟᱝ ᱛᱟᱦᱮᱸ ᱠᱚᱜᱼᱟ, ᱟᱨᱦᱚᱸ ᱡᱟᱫᱟ ᱜᱮ ᱛᱟᱦᱮᱸ ᱠᱚᱜᱼᱟ᱾ ᱠᱤᱱᱛᱩ ᱱᱩᱝᱠᱤᱱ ᱠᱷᱩᱵ ᱠᱚᱢ 250-300 ᱴᱟᱠᱟ ᱢᱚᱫᱽᱫᱷᱮ ᱨᱮᱜᱮ ᱱᱚᱣᱟ ᱡᱤᱱᱤᱥ ᱠᱤᱱ ᱮᱢᱚᱜ ᱠᱟᱱᱟ᱾ ᱟᱫᱚ ᱜᱟᱛᱮ ᱠᱚ, ᱟᱯᱮ ᱴᱷᱮᱱ ᱱᱚᱣᱟ ᱜᱤᱧ ᱢᱮᱱᱟ ᱡᱮ ᱱᱚᱣᱟ ᱵᱷᱤᱰᱤᱭᱳ ᱵᱮᱱᱟᱣ ᱨᱮᱱᱟᱜ ᱨᱤᱡᱮᱱ ᱫᱚ ᱱᱚᱣᱟ ᱜᱮ ᱡᱮ ᱱᱩᱝᱠᱤᱱ ᱫᱩᱠ ᱠᱚᱥᱴᱚ ᱢᱩᱦᱤᱢ ᱛᱟᱞᱟᱨᱮ ᱱᱩᱝᱠᱤᱱ ᱦᱟᱲᱟᱢᱵᱟ ᱦᱟᱲᱟᱢ ᱵᱩᱰᱷᱤ ᱛᱟᱹᱠᱤᱱ ᱠᱤᱱ ᱛᱟᱦᱮᱸ ᱠᱟᱱᱟ, ᱛᱟᱦᱮᱱ ᱠᱟᱱᱟ ᱠᱤᱱ, ᱱᱩᱝᱠᱤᱱ ᱟᱵᱚ ᱜᱚᱲᱚ ᱵᱚ ᱮᱢᱟᱣᱟᱠᱤᱱᱟ᱾ ᱪᱮᱫ ᱞᱮᱠᱟ ᱜᱚᱲᱚ ᱵᱚᱱ ᱮᱢᱟᱣᱟᱠᱤᱱᱟ? ᱡᱮ ᱱᱚᱣᱟ ᱡᱤᱱᱤᱥ ᱠᱤᱨᱤᱧ ᱠᱟᱛᱮ, ᱡᱮ ᱩᱱᱠᱤᱱ ᱵᱷᱤᱠᱠᱟᱹ ᱵᱚᱱ ᱮᱢᱟᱣᱟᱠᱤᱱᱟ, ᱚᱱᱠᱟ ᱦᱚᱸ ᱵᱟᱝ ᱠᱟᱱᱟ, ᱩᱱᱠᱤᱱ ᱫᱚ ᱵᱷᱤᱠᱠᱟᱹ ᱠᱚᱭ ᱞᱟᱹᱜᱤᱫ ᱵᱟᱹᱠᱤᱱ ᱫᱩᱲᱩᱵ ᱠᱟᱱᱟ᱾ ᱛᱚ ᱟᱯᱮ ᱡᱩᱫᱤ ᱱᱤᱡᱮᱨ ᱢᱚᱱᱮᱛᱮ ᱮᱢᱚᱜ ᱡᱩᱫᱤ ᱯᱮ ᱢᱮᱱᱮᱫ ᱠᱟᱱ ᱠᱷᱟᱱ ᱮᱢᱚᱜ ᱯᱮ, ᱚᱱᱟ ᱫᱚ ᱵᱟᱝ ᱠᱟᱱᱟ, ᱠᱤᱱᱛᱩ ᱱᱩᱠᱤᱱ ᱫᱚ ᱟᱹᱠᱤᱱ ᱛᱮᱫᱚ ᱵᱟᱹᱠᱤᱱ ᱠᱷᱚᱡᱚᱜ ᱠᱟᱱᱟ᱾ ᱛᱚ ᱚᱱᱟ ᱛᱮᱜᱤᱧ ᱢᱮᱱᱟ ᱡᱮ ᱟᱯᱮ ᱫᱚ ᱱᱚᱜᱼᱚᱭ ᱡᱟᱦᱟᱸ ᱡᱤᱱᱤᱥ ᱨᱮᱱᱟᱜ ᱫᱟᱢ ᱠᱤᱱ ᱫᱚᱦᱚ ᱠᱟᱜᱼᱟ, ᱱᱚᱣᱟ ᱫᱟᱢ ᱟᱯᱮ ᱵᱩᱡᱷᱟᱹᱣ ᱠᱟᱛᱮ ᱜᱮ, ᱵᱩᱡᱷᱟᱹᱣ ᱠᱟᱛᱮ ᱱᱩᱠᱤᱱ ᱠᱤᱱ ᱫᱚᱦᱚ ᱠᱟᱜᱼᱟ, ᱟᱯᱮ ᱦᱚᱸ ᱵᱩᱡᱷᱟᱹᱣ ᱠᱟᱛᱮ ᱜᱮ ᱱᱚᱣᱟ ᱨᱮᱱᱟᱜ ᱫᱚ ᱫᱟᱢ ᱫᱚᱨ ᱟᱞᱚᱯᱮ ᱠᱚᱨᱟᱣᱟ᱾ ᱟᱨ ᱡᱟᱦᱟᱸᱭ ᱡᱷᱟᱹᱞ ᱡᱷᱟᱹᱞ ᱠᱷᱚᱱᱟᱜ ᱯᱮ ᱯᱷᱳᱱᱮᱫ ᱠᱟᱱᱟ, ᱩᱱᱠᱩ ᱞᱟᱹᱜᱤᱫ ᱯᱚᱨᱤᱥᱠᱟᱨ ᱱᱚᱣᱟ ᱫᱚ ᱡᱮ ᱟᱯᱮ ᱫᱚ ᱠᱩᱨᱤᱭᱟᱨ ᱨᱮᱱᱟᱜ ᱡᱟᱦᱟᱸ ᱠᱷᱚᱨᱪᱟ ᱯᱟᱲᱟᱜᱼᱟ ᱚᱱᱟ ᱫᱚ ᱡᱩᱫᱟᱹ ᱛᱮ, ᱠᱤᱱᱛᱩ ᱱᱚᱣᱟ ᱨᱮᱱᱟᱜ ᱫᱟᱢ 250 ᱴᱟᱠᱟ ᱠᱷᱚᱱᱟᱜ 300 ᱴᱟᱠᱟ ᱢᱮᱱᱟᱜᱼᱟ᱾ ᱠᱟᱹᱴᱤᱡ ᱢᱟᱪᱷᱟ ᱡᱟᱦᱟᱸ ᱫᱚ ᱛᱟᱦᱮᱱᱟ ᱦᱟᱸᱜ, ᱠᱟᱹᱴᱤᱡ ᱢᱟᱪᱷᱟ ᱱᱚᱝᱠᱟ ᱚᱥᱟᱨ ᱛᱮᱦᱚᱸ ᱠᱟᱹᱴᱤᱡ ᱟᱨ ᱦᱟᱭᱤᱴ ᱛᱮᱦᱚᱸ ᱠᱟᱹᱴᱤᱡ, ᱚᱱᱟ ᱫᱚ 250 ᱴᱟᱠᱟ᱾ ᱟᱨ ᱡᱟᱦᱟᱸ ᱫᱚ ᱢᱚᱴᱟ ᱥᱚᱴᱟ ᱦᱚᱲ ᱠᱚ ᱛᱟᱦᱮᱱ ᱜᱮᱭᱟ, ᱛᱚ ᱩᱱᱠᱩ ᱞᱟᱹᱜᱤᱫ ᱫᱚ ᱩᱥᱩᱞ ᱧᱚᱜ ᱟᱨ ᱚᱥᱟᱨ ᱧᱚᱜ, ᱩᱱᱠᱩ ᱞᱟᱹᱜᱤᱫ ᱫᱚ 300 ᱴᱟᱠᱟ᱾ ᱛᱚ ᱡᱟᱥᱴ 50 ᱴᱟᱠᱟ ᱨᱮᱱᱟᱜ ᱰᱤᱯᱷᱟᱨᱮᱱᱥ ᱠᱟᱱᱟ ᱫᱟᱢ ᱨᱮ, ᱟᱨ 300 ᱴᱟᱠᱟ ᱵᱟᱞᱟ ᱜᱮ ᱟᱯᱮ ᱞᱟᱹᱜᱤᱫ ᱫᱚ ᱯᱟᱨᱯᱷᱮᱠᱴᱚᱜᱼᱟ᱾ ᱚᱱᱟ ᱠᱷᱟᱹᱛᱤᱨ ᱛᱮᱧ ᱢᱮᱱᱮᱫ ᱠᱟᱱᱟ 300 ᱴᱟᱠᱟ ᱨᱮᱱᱟᱜ ᱜᱮ ᱠᱤᱨᱤᱧ ᱯᱮ, ᱢᱮᱱᱠᱷᱟᱱ ᱱᱚᱣᱟ ᱨᱮᱫᱚ ᱟᱞᱚᱯᱮ ᱫᱟᱢ ᱫᱚᱨ ᱛᱟᱵᱚᱱᱟ᱾ ᱟᱨ ᱠᱩᱨᱤᱭᱟᱨ ᱨᱮᱱᱟᱜ ᱡᱟᱦᱟᱸ ᱠᱷᱚᱨᱪᱟ ᱯᱟᱲᱟᱜᱼᱟ ᱚᱱᱟ ᱫᱚ ᱡᱩᱫᱟᱹ ᱛᱮ ᱠᱤᱱᱛᱩ, ᱴᱷᱤᱠ ᱜᱮᱭᱟ᱾ ᱛᱚ ᱚᱱᱟ ᱠᱚ ᱥᱚᱢᱚᱥᱥᱟ ᱦᱩᱭᱩᱜ ᱠᱟᱱ ᱛᱟᱦᱮᱱᱚᱜᱼᱟ, ᱱᱚᱜᱼᱚᱭ ᱯᱮ ᱯᱷᱳᱱᱮᱫ ᱠᱟᱱ ᱛᱟᱵᱚᱱᱟ, ᱚᱱᱠᱟ ᱟᱹᱛᱷᱟᱹᱣᱲᱤ ᱜᱮ ᱟᱹᱣᱲᱤ ᱫᱚ ᱟᱞᱚᱯᱮ ᱯᱷᱳᱱ ᱛᱟᱵᱚᱱᱟ᱾ ᱤᱧ ᱢᱮᱱᱟ ᱡᱟᱦᱟᱸᱭ ᱥᱟᱹᱨᱤᱜᱮ ᱥᱤᱨᱤᱭᱟᱥᱞᱤ ᱢᱟᱭᱤᱱᱰ ᱛᱮᱯᱮ ᱦᱟᱛᱟᱣᱮᱫ ᱠᱟᱱᱟ ᱡᱮ ᱵᱟᱝ ᱱᱩᱠᱤᱱ ᱜᱚᱲᱚ ᱠᱤᱱ ᱦᱩᱭᱩᱜᱼᱟ, ᱟᱨ ᱵᱟᱝ ᱟᱞᱮ ᱡᱤᱱᱤᱥ ᱱᱚᱣᱟ ᱞᱟᱜᱟᱣ ᱞᱮ ᱠᱟᱱᱟ, ᱟᱹᱰᱤ ᱢᱚᱡᱽ ᱧᱮᱞᱚᱜ ᱠᱟᱱᱟ, ᱛᱚ ᱩᱱᱠᱩ ᱜᱮ ᱯᱷᱳᱱ ᱯᱮ᱾ ᱵᱟᱹᱠᱤ ᱟᱹᱛᱷᱟᱹᱣᱲᱤ ᱫᱚ ᱟᱞᱚᱯᱮ ᱯᱷᱳᱱᱟ, ᱟᱹᱲᱛᱤ ᱵᱟᱹᱲᱛᱤ ᱦᱚᱲ ᱠᱚᱫᱚ ᱟᱞᱚᱯᱮ ᱯᱷᱳᱱ ᱛᱟᱵᱚᱱᱟ, ᱡᱟᱦᱟᱸᱭ ᱫᱚᱨᱠᱟᱨ ᱯᱮ ᱠᱟᱱᱟ ᱩᱱᱠᱩ ᱜᱮ ᱯᱷᱳᱱ ᱛᱟᱵᱚᱱ ᱯᱮ᱾ ᱛᱚ ᱱᱚᱣᱟ ᱜᱮ ᱱᱮᱦᱚᱨᱤᱧ ᱫᱚᱦᱚᱭᱮᱫ ᱠᱟᱱᱟ ᱱᱚᱣᱟ ᱵᱷᱤᱰᱤᱭᱳ ᱨᱮ ᱜᱟᱛᱮ ᱠᱚ, ᱱᱚᱣᱟ ᱠᱚ ᱟᱥᱠᱮᱛ ᱜᱮ ᱢᱚᱱ ᱨᱮ ᱛᱟᱦᱮᱸ ᱠᱟᱱᱟ ᱠᱷᱟᱹᱛᱤᱨ ᱛᱮ ᱱᱚᱣᱟ ᱵᱷᱤᱰᱤᱭᱳᱧ ᱵᱮᱱᱟᱣ ᱥᱚᱫᱚᱨ ᱠᱮᱜᱼᱟ᱾ ᱟᱨ ᱡᱟᱦᱟᱸ ᱫᱚ ᱟᱯᱮ ᱫᱟᱢ ᱠᱚᱦᱚᱸ ᱯᱮ ᱞᱟᱹᱭᱮᱫ ᱛᱟᱦᱮᱱᱟ ᱛᱤᱱᱟᱹᱜ ᱴᱟᱠᱟ ᱫᱟᱢ, ᱚᱱᱟ ᱠᱚ ᱯᱚᱨᱤᱥᱠᱟᱨ ᱯᱮ ᱠᱞᱤᱭᱟᱨ ᱮᱱᱟ᱾ ᱟᱨ ᱢᱮᱱᱠᱷᱟᱱ ᱜᱟᱛᱮ ᱠᱚ ᱱᱚᱣᱟ ᱵᱷᱤᱰᱤᱭᱳ ᱨᱮ ᱟᱨᱦᱚᱸ ᱫᱚᱦᱲᱟ ᱛᱮᱧ ᱢᱮᱱᱟ ᱡᱮ ᱮᱰᱨᱮᱥ ᱟᱨᱦᱚᱸ ᱯᱮ ᱠᱩᱞᱤ ᱠᱟᱱᱟ, ᱮᱰᱨᱮᱥ ᱫᱚ ᱤᱱᱟᱹ ᱞᱟᱦᱟ ᱨᱤᱧ ᱢᱮᱱ ᱞᱮᱜᱼᱟ ᱡᱮ ᱚᱠᱟᱨᱮᱱ ᱠᱟᱱᱟ ᱠᱤᱱ ᱱᱩᱠᱤᱱ ᱫᱚ, ᱛᱟᱨᱯᱚᱨᱮ ᱦᱚᱸ ᱮᱰᱨᱮᱥ ᱯᱮ ᱠᱩᱞᱤ ᱠᱟᱱᱟ᱾ ᱛᱚ ᱡᱟᱠ ᱱᱚᱣᱟ ᱵᱷᱤᱰᱤᱭᱳ ᱨᱮ ᱟᱨᱦᱚᱸ ᱮᱰᱨᱮᱥ ᱦᱚᱸᱧ ᱞᱟᱹᱭᱮᱫ ᱠᱟᱱᱟ ᱡᱮ ᱮᱰᱨᱮᱥ ᱫᱚ ᱦᱩᱭᱩᱜ ᱠᱟᱱᱟ ᱟᱵᱚ ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱡᱤᱞᱟᱹ ᱨᱟᱭᱜᱚᱸᱡᱽ ᱛᱷᱟᱱᱟ ᱨᱮᱭᱟᱜ ᱫᱚᱠᱠᱷᱤᱱ ᱥᱚᱦᱟᱨᱚ ᱧᱩᱛᱩᱢ ᱟᱛᱳ ᱨᱮ ᱱᱩᱠᱤᱱᱟᱜ ᱚᱲᱟᱜ ᱫᱚ᱾ ᱟᱨ ᱱᱚᱰᱮ ᱱᱚᱣᱟ ᱨᱮᱦᱚᱸ ᱱᱚᱰᱮ ᱫᱚ ᱢᱟᱱᱮ ᱤᱧᱟᱹᱜ ᱦᱚᱸ ᱚᱲᱟᱜ ᱜᱮ᱾ ᱛᱚ ᱤᱧᱟᱹᱜ ᱯᱟᱥᱮ ᱨᱮᱱ ᱠᱟᱱᱟ ᱠᱤᱱ, ᱛᱚ ᱚᱱᱟ ᱠᱷᱟᱹᱛᱤᱨ ᱛᱮᱜᱮ ᱤᱧᱟᱹᱜ ᱱᱟᱢᱵᱟᱨ ᱠᱚᱫᱚ ᱮᱢ ᱦᱩᱭ ᱠᱟᱱᱟ, ᱡᱮᱦᱮᱛᱩ ᱩᱱᱠᱤᱱᱟᱜ ᱱᱟᱢᱵᱟᱨ ᱠᱚᱫᱚ ᱵᱟᱹᱱᱩᱜ ᱠᱟᱫᱟ᱾ ᱟᱨ ᱤᱧ ᱚᱱᱞᱟᱭᱤᱱ ᱨᱮ ᱟᱹᱠᱷᱨᱤᱧ ᱞᱟᱹᱜᱤᱫ ᱛᱮ ᱤᱧ ᱜᱚᱲᱚ ᱟᱠᱤᱱᱟ ᱢᱮᱱ ᱠᱟᱜ ᱟᱹᱧ, ᱩᱱᱠᱩ ᱚᱲᱟᱜ ᱨᱮ ᱚᱱᱠᱟ ᱚᱠᱚᱭ ᱦᱚᱸ ᱵᱟᱹᱱᱩᱜ ᱠᱚᱣᱟ ᱡᱮ ᱩᱱᱠᱤᱱ ᱚᱱᱞᱟᱭᱤᱱ ᱛᱮ ᱱᱚᱣᱟ ᱠᱩᱨᱤᱭᱟᱨ ᱞᱮᱠᱟᱛᱮ ᱱᱚᱣᱟ ᱡᱤᱱᱤᱥ ᱠᱤᱱ ᱥᱮᱞᱟ, ᱚᱱᱠᱟ ᱫᱚ ᱚᱠᱚᱭ ᱦᱚᱸ ᱵᱟᱹᱱᱩᱜ ᱠᱚᱣᱟ᱾ ᱠᱤᱱᱛᱩ ᱟᱨᱦᱚᱸ ᱱᱚᱣᱟ ᱦᱚᱸ ᱫᱩᱠ ᱠᱚᱥᱴᱚᱧ ᱟᱹᱭᱠᱟᱹᱣᱮᱫ ᱠᱟᱱᱟ ᱡᱮ ᱡᱷᱟᱹᱞ ᱡᱷᱟᱹᱞ ᱠᱷᱚᱱᱟᱜ ᱦᱚᱲ ᱯᱮ ᱯᱷᱳᱱᱮᱫ ᱠᱟᱱᱟ, ᱚᱰᱟᱨᱮᱫ ᱠᱟᱱᱟ ᱯᱮ, ᱚᱰᱟᱨ ᱟᱹᱰᱤ ᱜᱟᱱ ᱞᱮ ᱧᱟᱢ ᱟᱠᱟᱫᱼᱟ, ᱵᱟᱝ ᱫᱚ ᱵᱟᱝ, ᱚᱰᱟᱨ ᱞᱮ ᱧᱟᱢ ᱟᱠᱟᱫᱼᱟ᱾ ᱛᱚ ᱟᱨ ᱡᱷᱟᱹᱞ ᱠᱷᱚᱱᱟᱜ ᱯᱮ ᱯᱷᱳᱱᱮᱫ ᱠᱟᱱᱟ, ᱚᱰᱟᱨᱮᱫ ᱠᱟᱱᱟ, ᱠᱤᱱᱛᱩ ᱥᱩᱨ ᱥᱩᱯᱩᱨ ᱠᱚᱨᱮᱱ ᱵᱟᱠᱚ ᱚᱰᱟᱨᱮᱫ ᱠᱟᱱᱟ᱾ ᱢᱟᱱᱮ ᱟᱵᱚ ᱩᱛᱛᱚᱨ ᱫᱤᱱᱟᱡᱽᱯᱩᱨ ᱡᱮᱞᱟ ᱨᱮᱭᱟᱜ ᱜᱮ ᱟᱨᱦᱚᱸ ᱛᱚ ᱡᱟᱭᱜᱟ ᱠᱚ ᱢᱮᱱᱟᱜ ᱟᱠᱟᱫᱟ, ᱟᱨᱦᱚᱸ ᱠᱚ ᱵᱞᱚᱠ ᱠᱚᱫᱚ ᱢᱮᱱᱟᱜᱼᱟ᱾ ᱛᱚ ᱱᱚᱣᱟ ᱠᱚᱨᱮᱱ ᱦᱚᱲ ᱫᱚ ᱠᱤᱱᱛᱩ ᱵᱟᱯᱮ ᱯᱷᱳᱱᱮᱫ ᱠᱟᱱᱟ, ᱥᱮ ᱚᱠᱚᱭ ᱵᱟᱰᱟᱭ ᱵᱷᱤᱰᱤᱭᱳ ᱠᱚᱯᱮ ᱧᱮᱞ ᱟᱠᱟᱫᱼᱟ ᱥᱮ ᱵᱟᱝ᱾ ᱛᱚ ᱡᱟᱭᱦᱳᱠ, ᱩᱱᱠᱩ ᱦᱚᱧ ᱢᱮᱛᱟ ᱯᱮᱭᱟ ᱡᱮ ᱟᱯᱮ ᱞᱟᱹᱜᱤᱫ ᱫᱚ ᱠᱩᱨᱤᱭᱟᱨ ᱨᱮᱱᱟᱜ ᱡᱟᱦᱟᱸ ᱠᱷᱚᱨᱪᱟ, ᱚᱱᱟ ᱠᱚᱫᱚ ᱵᱟᱝ ᱯᱟᱲᱟᱜᱼᱟ, ᱚᱱᱟ ᱠᱚᱫᱚ ᱪᱮᱫ ᱦᱚᱸ ᱵᱟᱝ ᱞᱟᱜᱟᱜᱼᱟ᱾ ᱟᱯᱮ ᱫᱚ ᱱᱚᱨᱢᱟᱞ ᱛᱮᱜᱮ ᱯᱮ ᱦᱟᱛᱟᱣ ᱫᱟᱲᱮᱭᱟᱜᱼᱟ 300 ᱴᱟᱠᱟ ᱢᱚᱫᱽᱫᱷᱮ ᱨᱮᱜᱮ᱾ ᱛᱚ ᱱᱚᱝᱠᱟᱱ ᱤᱭᱩᱱᱤᱠ ᱡᱤᱱᱤᱥ, ᱱᱚᱝᱠᱟᱱ ᱢᱚᱡᱮᱫᱟᱨ ᱢᱚᱡᱽ ᱡᱤᱱᱤᱥ, ᱟᱵᱚ 5 ᱵᱚᱪᱷᱚᱨ ᱱᱚᱣᱟ ᱨᱮᱱᱟᱜ ᱢᱟᱱᱮ ᱫᱩᱲᱩᱵᱚᱜ ᱨᱮᱱᱟᱜ ᱜᱮᱨᱮᱱᱴᱤ ᱵᱚᱱ ᱧᱟᱢᱮᱫ ᱠᱟᱱᱟ᱾ ᱠᱤᱱᱛᱩ ᱱᱚᱣᱟ ᱢᱟᱛᱨᱚ 300 ᱴᱟᱠᱟ ᱨᱮᱱᱟᱜ ᱡᱤᱱᱤᱥ ᱨᱮ 5 ᱵᱚᱪᱷᱚᱨ ᱨᱮᱱᱟᱜ ᱜᱮᱨᱮᱱᱴᱤ ᱚᱠᱚᱭ ᱦᱚᱸ ᱵᱟᱭ ᱮᱢ ᱫᱟᱲᱮᱭᱟᱜᱼᱟ᱾ ᱛᱚ ᱱᱚᱣᱟ ᱡᱤᱱᱤᱥ ᱨᱮᱯᱮ ᱧᱟᱢᱮᱫ ᱠᱟᱱᱟ ᱠᱤᱱᱛᱩ᱾ ᱛᱚ ᱟᱵᱚ ᱩᱛᱛᱚᱨ ᱫᱤᱱᱟᱡᱽᱯᱩᱨ ᱠᱷᱚᱱᱟᱜ ᱡᱟᱦᱟᱸᱭ ᱯᱮ ᱧᱮᱞᱮᱫ ᱠᱟᱱᱟ, ᱟᱹᱰᱤ ᱩᱥᱟᱹᱨᱟ ᱜᱮ ᱤᱧᱟᱹᱜ ᱮᱢ ᱟᱠᱟᱱ ᱱᱟᱢᱵᱟᱨ ᱨᱮ ᱠᱚᱱᱴᱟᱠᱴ ᱵᱟᱲᱟ ᱜᱚᱫ ᱛᱟᱵᱚᱱ ᱯᱮ ᱟᱨ ᱦᱟᱛᱟᱣ ᱵᱟᱲᱟ ᱜᱚᱫ ᱛᱟᱵᱚᱱ ᱯᱮ᱾ ᱥᱚᱨᱦᱟᱭ ᱠᱚ ᱦᱤᱡᱩᱜᱚᱜ ᱠᱟᱱ ᱛᱟᱵᱚᱱᱟ, ᱥᱚᱨᱦᱟᱭ ᱨᱮ ᱯᱮᱲᱟ ᱯᱨᱚᱵᱷᱩ ᱠᱚᱫᱚ ᱟᱵᱚ ᱢᱚᱰᱟᱨᱱ ᱡᱤᱱᱤᱥ ᱨᱮᱫᱚ ᱵᱟᱵᱚᱱ ᱫᱩᱲᱩᱵ ᱦᱚᱪᱚ ᱠᱚᱣᱟ᱾ ᱟᱵᱚᱣᱟᱜ ᱴᱨᱮᱰᱤᱥᱚᱱᱟᱞ ᱡᱤᱱᱤᱥ, ᱟᱵᱚ ᱡᱟᱦᱟᱸ ᱴᱨᱮᱰᱤᱥᱚᱱ ᱨᱮᱱ ᱠᱟᱱᱟ ᱵᱚᱱ, ᱟᱵᱚ ᱡᱟᱦᱟᱸ ᱠᱚ ᱴᱨᱮᱰᱤᱥᱚᱱ ᱨᱮ ᱯᱚᱨᱚᱵᱽ ᱠᱚ ᱢᱮᱱᱟᱜ ᱟᱠᱟᱫ ᱛᱟᱵᱚᱱᱟ, ᱚᱱᱟ ᱠᱚᱵᱚᱱ ᱢᱟᱱᱟᱣᱮᱫ ᱠᱟᱱᱟ ᱥᱮ᱾ ᱛᱚ ᱚᱱᱟ ᱞᱟᱹᱜᱤᱫ ᱫᱚ ᱤᱧ ᱢᱮᱱᱟ ᱠᱤ ᱱᱚᱣᱟ ᱜᱮ ᱵᱮᱥᱴ ᱠᱟᱱᱟ, ᱱᱚᱣᱟ ᱢᱟᱹᱪᱤ ᱜᱟᱸᱰᱚ ᱜᱮ ᱟᱵᱚᱣᱟᱜ ᱵᱮᱥᱴ ᱠᱟᱱᱟ᱾ ᱛᱚ ᱢᱟ ᱚᱰᱟᱨ ᱵᱟᱲᱟ ᱜᱚᱫ ᱛᱟᱵᱚᱱ ᱯᱮ ᱤᱧᱟᱹᱜ ᱮᱢ ᱟᱠᱟᱱ ᱱᱟᱢᱵᱟᱨ ᱨᱮ᱾ ᱛᱚ ᱜᱟᱛᱮ ᱠᱚ, ᱟᱞᱚᱯᱮ ᱟᱥᱠᱮᱛᱚᱜ ᱛᱟᱵᱚᱱᱟ᱾ ᱡᱟᱦᱟᱸ ᱠᱚ ᱵᱷᱤᱰᱤᱭᱳ ᱨᱮ ᱦᱚᱭᱛᱳ ᱢᱤᱫ ᱵᱟᱨ ᱫᱩᱠ ᱠᱟᱛᱷᱟᱧ ᱥᱚᱫᱚᱨ ᱠᱮᱜᱼᱟ, ᱚᱠᱚᱭ ᱠᱚᱣᱟᱜ ᱦᱩᱭ ᱫᱟᱲᱮᱭᱟᱜᱼᱟ ᱦᱚᱭᱛᱳ ᱱᱚᱣᱟ ᱤᱫᱤ ᱠᱟᱛᱮ ᱢᱚᱱ ᱠᱚ ᱟᱥᱠᱮᱛᱚᱜ ᱛᱟᱯᱮᱭᱟ᱾ ᱟᱨ ᱡᱟᱦᱟᱸᱭ ᱠᱚ ᱤᱧ ᱴᱷᱮᱱ ᱯᱮ ᱯᱷᱳᱱ ᱞᱮᱫ, ᱩᱱᱠᱩ ᱫᱚᱲᱦᱟ ᱛᱮ ᱤᱧ ᱴᱷᱮᱱ ᱯᱷᱳᱱ ᱯᱮ, ᱚᱥᱩᱵᱤᱫᱷᱟ ᱵᱟᱹᱱᱩᱜᱼᱟ᱾ ᱚᱰᱟᱨ ᱡᱩᱫᱤ ᱥᱟᱹᱨᱤ ᱜᱮ ᱟᱯᱮᱭᱟᱜ ᱱᱚᱣᱟ ᱞᱟᱜᱟᱣ ᱯᱮ ᱠᱷᱟᱡ᱾ ᱛᱚ ᱢᱮᱱᱠᱷᱟᱱ ᱱᱚᱣᱟ ᱜᱮ ᱟᱯᱰᱮᱴ ᱵᱟᱲᱟᱭ ᱦᱚᱪᱚ ᱨᱮᱱᱟᱜ ᱛᱟᱦᱮᱸ ᱠᱟᱱᱟ ᱱᱚᱣᱟ ᱵᱷᱤᱰᱤᱭᱳ ᱨᱮ᱾ ᱟᱭ ᱦᱳᱯ ᱜᱟᱛᱮ ᱠᱚ ᱛᱮᱦᱮᱧᱟᱜ ᱵᱷᱤᱰᱤᱭᱳ ᱢᱚᱡᱽ ᱯᱮ ᱟᱹᱭᱠᱟᱹᱣ ᱠᱮᱜᱼᱟ, ᱠᱩᱥᱤ ᱠᱮᱜᱼᱟ, ᱛᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱥᱟᱹᱨᱤᱜᱮ ᱱᱩᱠᱤᱱ ᱜᱚᱲᱚ ᱮᱢ ᱠᱷᱟᱹᱛᱤᱨ ᱛᱮ ᱱᱚᱣᱟ ᱵᱷᱤᱰᱤᱭᱳ ᱫᱚ ᱥᱮᱭᱟᱨ ᱨᱮᱱᱟᱜ ᱦᱚᱸ ᱫᱚᱨᱠᱟᱨ ᱠᱟᱱ ᱜᱮᱭᱟ᱾ ᱛᱚ ᱟᱯᱮᱭᱟᱜ ᱢᱚᱨᱡᱤ ᱠᱟᱱᱟ, ᱥᱮᱭᱟᱨ ᱵᱟᱯᱮ ᱥᱮᱭᱟᱨᱟ, ᱮᱱᱛᱮ ᱤᱧᱟᱹᱜ ᱢᱮᱱ ᱫᱚ ᱥᱮᱭᱟᱨ ᱜᱮ ᱵᱷᱟᱜᱮᱭᱟ, ᱪᱮᱫᱟᱜ ᱥᱮ ᱟᱨᱦᱚᱸ ᱡᱟᱹᱥᱛᱤ ᱡᱟᱹᱥᱛᱤ ᱠᱤᱱ ᱟᱹᱠᱷᱨᱤᱧ ᱫᱟᱲᱮᱭᱟᱜᱼᱟ᱾ ᱛᱚ ᱢᱮᱱᱠᱷᱟᱱ ᱱᱩᱠᱤᱱ ᱦᱟᱲᱟᱢᱵᱟ ᱛᱟᱹᱠᱤᱱ ᱜᱤᱧ ᱠᱩᱞᱤᱭᱮᱫᱤᱧ ᱠᱟᱱᱟ ᱛᱤᱱᱟᱹᱜ ᱚᱰᱟᱨ ᱦᱮᱡ ᱟᱠᱟᱱᱟ, ᱢᱮᱱᱠᱷᱟᱱ ᱱᱤᱛ ᱫᱷᱟᱹᱵᱤᱡ ᱛᱮ ᱚᱠᱚᱭ ᱦᱚᱸ ᱮᱰᱵᱷᱟᱱᱥ ᱵᱟᱯᱮ ᱮᱢ ᱟᱠᱟᱫᱤᱧᱟ ᱡᱮ ᱤᱧ ᱫᱚ ᱩᱱᱠᱤᱱᱤᱧ ᱢᱮᱛᱟᱣ ᱠᱤᱱᱟ ᱥᱤᱭᱳᱨ ᱡᱮ ᱮᱰᱵᱷᱟᱱᱥ ᱮᱢ ᱠᱟᱛᱮ ᱤᱱᱟᱹᱜ ᱦᱚᱲ ᱠᱚ ᱚᱰᱟᱨ ᱠᱟᱜᱼᱟ᱾ ᱛᱚᱧ ᱢᱮᱱᱟ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱠᱟᱱᱟ, ᱡᱟᱦᱟᱸᱭ ᱠᱚᱯᱮ ᱚᱰᱟᱨ ᱠᱟᱜᱼᱟ ᱟᱨ ᱡᱟᱦᱟᱸᱭ ᱯᱮ ᱚᱰᱟᱨ ᱞᱟᱹᱜᱤᱫ, ᱛᱚ ᱮᱰᱵᱷᱟᱱᱥ ᱮᱢ ᱜᱚᱫ ᱛᱟᱵᱚᱱ ᱯᱮ, ᱛᱟᱦᱞᱮ ᱱᱩᱠᱤᱱ ᱦᱟᱲᱟᱢᱵᱟ ᱛᱟᱹᱠᱤᱱ ᱦᱚᱸ ᱚᱲᱟᱜ ᱨᱮ ᱫᱩᱲᱩᱵ ᱵᱟᱹᱠᱤᱱ ᱛᱟᱦᱮᱱᱟ, ᱱᱩᱠᱤᱱᱟᱜ ᱱᱟᱥᱮᱭᱟᱜ ᱡᱚᱢ ᱨᱮᱱᱟᱜ ᱯᱚᱭᱥᱟ ᱦᱤᱡᱩᱜ ᱛᱟᱹᱠᱤᱱᱟ, ᱥᱮ ᱫᱟᱹᱞ ᱪᱟᱣᱞᱤ ᱥᱮ ᱡᱤᱞ ᱮᱢᱟᱱ ᱛᱮᱭᱟᱜ ᱡᱤᱱᱤᱥ ᱠᱚ ᱠᱤᱨᱤᱧ ᱫᱟᱲᱮᱭᱟᱜᱼᱟ ᱟᱯᱮ ᱮᱰᱵᱷᱟᱱᱥ ᱠᱟᱨᱚᱱᱟᱜ ᱛᱮᱜᱮ᱾ ᱛᱚ ᱱᱚᱣᱟ ᱠᱚᱜᱮ ᱢᱮᱱ ᱨᱮᱱᱟᱜ ᱛᱟᱦᱮᱸ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱢᱟ ᱢᱩᱪᱟᱹᱫ ᱨᱮ ᱡᱚᱦᱟᱨ ᱢᱮᱱ ᱠᱟᱛᱮ ᱤᱧ ᱪᱟᱵᱟᱭᱮᱫ ᱠᱟᱱᱟ᱾ ᱡᱚᱦᱟᱨ᱾